ᱳ ᱵᱟᱵᱟ᱾ ᱵᱟᱝ᱾ ᱢᱟᱢᱟ ᱵᱟᱞᱟ ᱪᱤᱠᱟᱹᱧ ᱧᱮᱞᱮᱫᱮᱭᱟ, ᱵᱟᱝ᱾ ᱥᱟᱱᱟᱢ ᱠᱚᱜᱮ ᱡᱚᱦᱟᱨ, ᱯᱨᱤᱭᱟᱝᱠᱟ ᱦᱮᱢᱟᱞ ᱪᱮᱱᱮᱞ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱛᱚ ᱟᱞᱮ ᱟᱨ ᱢᱤᱫᱴᱮᱱ ᱵᱷᱤᱰᱤᱭᱳ ᱟᱹᱜᱩ ᱠᱟᱛᱮ ᱞᱮ ᱥᱮᱴᱮᱨ ᱮᱱᱟ᱾ ᱱᱚᱜᱼᱚᱭ ᱧᱮᱞ ᱫᱟᱲᱮᱭᱟᱹᱧ ᱠᱟᱱ ᱜᱮᱭᱟ ᱯᱮ, ᱤᱧ ᱥᱟᱹᱛ ᱥᱟᱯᱲᱟᱣ ᱠᱟᱛᱮ ᱨᱮᱰᱤ ᱢᱤᱱᱟᱹᱧᱟ᱾ ᱛᱚ ᱛᱤᱦᱤᱧ ᱫᱚ ᱟᱞᱮᱭᱟᱜ ᱢᱤᱫᱴᱮᱱ ᱠᱷᱟᱥ ᱫᱤᱱ ᱠᱟᱱ ᱛᱟᱞᱮᱭᱟ, ᱟᱨ ᱚᱱᱟ ᱠᱷᱟᱥ ᱫᱤᱱ ᱫᱚ ᱦᱩᱭᱩᱜ ᱠᱟᱱᱟ, ᱞᱟᱹᱭ ᱟᱯᱮ ᱠᱟᱹᱱᱟᱹᱧ ᱟᱨᱠᱤ᱾ ᱛᱤᱦᱤᱧ ᱛᱟᱞᱟ ᱵᱷᱟᱹᱜᱤᱱ ᱡᱟᱢᱟᱭ ᱦᱚᱨᱚᱜ ᱞᱮ ᱪᱟᱞᱟᱜ ᱠᱟᱱᱟ᱾ ᱟᱫᱚ ᱡᱟᱢᱟᱭ ᱫᱚ ᱚᱠᱟ ᱥᱮᱫ ᱧᱟᱢ ᱦᱩᱭ ᱠᱟᱱᱟ, ᱫᱮᱞᱟ ᱚᱱᱟ ᱨᱟᱥᱛᱟ ᱨᱮᱜᱮ ᱵᱚᱱ ᱧᱮᱞᱟ᱾ ᱟᱨ ᱢᱟᱱᱮ ᱚᱠᱟᱴᱟᱜ ᱡᱟᱭᱜᱟ ᱞᱮ ᱪᱟᱞᱟᱜ ᱠᱟᱱᱟ ᱟᱨ ᱛᱤᱱᱟᱹᱜ ᱦᱚᱲ ᱞᱮ ᱪᱟᱞᱟᱜ ᱠᱟᱱᱟ, ᱚᱱᱟ ᱠᱚ ᱥᱚᱵ ᱨᱟᱥᱛᱟ ᱨᱮᱜᱮ ᱵᱚᱱ ᱧᱮᱞᱟ᱾ ᱟᱨ ᱛᱟᱞᱟ ᱵᱷᱟᱹᱜᱤᱱ ᱵᱚᱞᱛᱮ ᱦᱚᱭᱛᱳ ᱵᱟᱯᱮ ᱵᱩᱡᱽ ᱫᱟᱲᱮᱭᱟᱜ ᱠᱟᱱᱟ, ᱤᱧ ᱠᱟᱹᱴᱤᱡ ᱤᱡ ᱡᱷᱟᱱᱟᱨᱤ ᱨᱮᱱ ᱠᱩᱲᱤ ᱜᱤᱫᱽᱨᱟᱹ᱾ ᱮᱜᱳ, ᱥᱟᱹᱛ ᱮᱱᱟ ᱵᱤᱱ? ᱦᱮᱸ, ᱥᱟᱹᱛ ᱟᱠᱟᱱᱟᱞᱤᱧ᱾ ᱟᱨ ᱩᱱᱤ ᱚᱱᱛᱮ ᱨᱮ ᱪᱮᱠᱟ ᱠᱚ ᱯᱟᱣᱰᱟᱨ ᱟᱠᱟᱫᱮᱭᱟ᱾ ᱦᱮᱸ, ᱦᱮᱸ᱾ ᱟᱢ ᱪᱮᱠᱟᱢ ᱵᱩᱡᱽ ᱫᱟ, ᱦᱮᱸ? ᱟᱢ ᱛᱮᱭᱟᱝ ᱦᱚᱨᱚᱜ ᱮᱢ ᱪᱟᱜ ᱠᱟᱱᱟ, ᱪᱮᱠᱟᱢ ᱵᱩᱡᱽ ᱫᱟ? ᱦᱮᱸ ᱵᱟᱵᱟ? ᱨᱚᱲ ᱢᱮ᱾ ᱤ ᱵᱟᱵᱟ ᱨᱮ, ᱞᱟᱸᱫᱟᱭᱮᱫ ᱠᱟᱱᱟᱭ ᱩᱱᱤ ᱦᱚᱸ᱾ ᱟᱨ ᱟᱵᱮᱱ ᱫᱚ ᱪᱮᱠᱟ ᱵᱮᱱ ᱵᱩᱡᱽ ᱫᱟ? ᱟᱡ ᱫᱚ ᱫᱚᱢᱮ ᱦᱮᱯᱤ᱾ ᱟᱫᱚ ᱥᱟᱹᱲᱤ ᱧᱟᱢᱟᱭ, ᱟᱢ ᱫᱚ ᱦᱮᱯᱤ ᱫᱚ ᱵᱟᱢ ᱵᱩᱡᱟ? ᱦᱮᱸ, ᱵᱟᱠᱷᱟᱡ ᱫᱚ ᱟᱡᱽᱱᱟᱨ ᱥᱟᱹᱲᱤᱧ ᱧᱟᱢᱟ, ᱵᱟᱵᱟᱨᱮ᱾ ᱫᱮᱱ, ᱢᱳᱵᱟᱭᱤᱞ ᱫᱚ ᱫᱮᱱ ᱛᱟᱞᱟᱝ᱾ ᱦᱮᱸ᱾ ᱫᱟᱫᱟ, ᱟᱯᱮ ᱫᱚ ᱠᱟᱹᱴᱤᱡ ᱜᱟᱹᱰᱤ ᱞᱟᱲᱟᱣ ᱛᱟᱯᱮ ᱥᱮ᱾ ᱛᱚ ᱜᱟᱛᱮ ᱠᱚ, ᱟᱞᱮ ᱛᱮᱦᱮᱧ ᱢᱤᱫᱴᱷᱮᱡ ᱡᱟᱢᱟᱭ ᱦᱚᱨᱚᱜ ᱞᱮ ᱪᱟᱞᱟᱜ ᱞᱟᱹᱜᱤᱫ, ᱛᱟᱨ ᱢᱟᱱᱮ ᱢᱤᱫᱴᱮᱡ ᱵᱷᱟᱭᱡᱤ ᱢᱮᱱᱟᱭ ᱠᱟᱫᱮᱭᱟ᱾ ᱟᱫᱚ ᱦᱟᱱᱛᱮ ᱠᱷᱚᱡ ᱠᱚ ᱦᱤᱡᱩᱜ ᱠᱟᱱᱟ ᱩᱱᱠᱩ ᱫᱚ, ᱟᱨ ᱟᱹᱞᱤᱧ ᱫᱚ ᱱᱚᱰᱮ ᱢᱮᱱᱟᱜ ᱞᱤᱧᱟ᱾ ᱥᱩᱴ ᱦᱩᱭᱱᱟ, ᱪᱚᱞᱚ ᱛᱚᱵᱮ ᱫᱮᱞᱟ᱾ ᱜᱟᱛᱮ ᱠᱚ, ᱱᱤᱛᱚᱜ ᱩᱱᱠᱩ ᱠᱚ ᱦᱤᱡᱩᱜ ᱠᱟᱱᱟ, ᱛᱚᱯᱥᱤ ᱵᱨᱤᱡᱽ ᱨᱮ ᱢᱮᱱᱟᱜ ᱠᱟᱜ ᱠᱚᱣᱟ᱾ ᱟᱨ ᱟᱹᱞᱤᱧ ᱱᱚᱛᱮ ᱠᱷᱚᱡ ᱞᱤᱧ ᱪᱟᱞᱟᱜ ᱠᱟᱱᱟ, ᱫᱮᱠᱷᱟᱣ ᱟᱯᱮᱭᱟ ᱛᱤᱱᱟᱹᱜ ᱦᱚᱲ ᱠᱚ ᱦᱮᱡ ᱠᱟᱱᱟ ᱵᱟᱝ ᱠᱚ ᱦᱮᱡ ᱠᱟᱱᱟ, ᱡᱚᱛᱚᱧ ᱩᱫᱩᱜ ᱟᱯᱮᱭᱟ᱾ ᱛᱚ ᱜᱟᱭᱤᱥ, ᱱᱚᱜᱼᱚ ᱱᱚᱸᱰᱮ ᱯᱮᱭᱟ ᱜᱟᱹᱰᱤ ᱠᱚ ᱛᱤᱸᱜᱩ ᱟᱠᱟᱫᱟ ᱟᱨ ᱢᱤᱫᱴᱮᱡ ᱜᱟᱹᱰᱤ ᱞᱟᱦᱟ ᱥᱮᱫ ᱪᱟᱞᱟᱣ ᱠᱟᱱᱟ᱾ ᱪᱚᱞᱚ ᱛᱚᱵᱮ ᱵᱚᱱ ᱧᱮᱞ ᱠᱚᱣᱟ ᱚᱠᱚᱭ ᱠᱚ ᱦᱮᱡ ᱠᱟᱱᱟ᱾ ᱚᱠᱚᱭᱟ ᱱᱩᱭ ᱫᱚ? ᱞᱟᱦᱟ ᱨᱮ ᱞᱟᱦᱟ ᱠᱟᱱᱟᱭ᱾ ᱮ ᱵᱟᱵᱟ ᱨᱮ, ᱩᱭᱟ ᱠᱚᱭᱟ, ᱩᱭᱟ ᱱᱩᱲᱤᱭᱟ ᱢᱟᱢᱟ᱾ ᱪᱮᱫ, ᱟᱸᱡᱚᱢ ᱴᱷᱤᱠ ᱠᱟᱱᱟ ᱥᱮ ᱵᱟᱝ? ᱥᱩᱥᱟᱱᱛᱚ᱾ ᱛᱚ ᱛᱮᱭᱟᱝ ᱟᱡ ᱫᱟᱹᱭ ᱛᱟᱠᱚ ᱫᱚᱢᱮ ᱴᱷᱟᱱᱰᱟ ᱠᱚ ᱠᱷᱚᱡᱟᱹᱧ ᱠᱟᱱᱟ᱾ ᱴᱷᱟᱱᱰᱟ ᱪᱚᱞᱚ ᱵᱚᱱ ᱦᱟᱛᱟᱣ ᱠᱚᱣᱟ ᱱᱤᱛᱚᱜ ᱫᱚ᱾ 7 ᱟᱯ ᱫᱟᱣ, 7 ᱟᱯ᱾ ᱵᱚᱲᱚ, 2 ᱞᱤᱴᱟᱨ᱾ ᱡᱟᱜᱮ ᱮᱠᱴᱩ ᱥᱟᱨᱮᱡ ᱯᱟᱨᱮᱡ ᱯᱚᱭᱥᱟ ᱠᱚ ᱛᱟᱦᱮᱸ ᱠᱟᱱ ᱛᱤᱧ ᱡᱚᱜᱟᱣ ᱢᱚᱜᱟᱣ ᱵᱟᱲᱟᱭᱮᱫ ᱛᱟᱦᱮᱱᱟ᱾ ᱟᱢ ᱫᱟᱹᱭ ᱛᱟᱠᱚ ᱡᱚᱛᱚ ᱠᱚ ᱞᱟᱹᱴᱩᱜ ᱠᱟᱱᱟ᱾ ᱱᱤᱛᱚᱜ ᱫᱚ ᱚᱲᱟᱜ ᱥᱮᱫ ᱠᱚ ᱠᱷᱳᱲᱮᱫ ᱞᱮᱭᱟ, ᱪᱚᱞᱚ ᱵᱚᱱ ᱠᱷᱳᱲ ᱞᱮᱱ ᱜᱮ ᱚᱲᱟᱜ ᱥᱮᱫ᱾ ᱮᱭ᱾ ᱞᱟᱸᱫᱟ ᱦᱚᱪᱚᱭᱮᱭᱟᱯᱮ ᱠᱤ? ᱟᱪᱪᱷᱟ ᱛᱚ᱾ ᱦᱮᱸ? ᱦᱮᱸ᱾ ᱵᱤᱨᱟᱴ ᱵᱮᱯᱟᱨ ᱛᱚ᱾ ᱵᱟᱸᱠᱩᱲᱟ ᱵᱟᱡᱟᱨ᱾ ᱮᱭ᱾ ᱳ ᱵᱟᱵᱟ᱾ ᱦᱮᱸ᱾ ᱮᱠᱵᱟᱨᱮ᱾ ᱢᱟ ᱧᱮᱞ ᱢᱮ ᱠᱟᱹᱴᱤᱡ᱾ ᱱᱚᱛᱮ ᱠᱚᱭᱚᱜ ᱢᱮ, ᱱᱚᱛᱮ, ᱱᱚᱛᱮ, ᱱᱚᱛᱮ᱾ ᱟᱭ ᱭᱟᱨ᱾ ᱦᱮᱸ, ᱩᱱᱟᱹᱜ ᱦᱟᱹᱵᱤᱡ ᱜᱮ ᱡᱚᱨᱚᱭ᱾ ᱪᱟᱵᱟᱭᱮᱱᱟᱹᱧ ᱭᱟ ᱤᱧ ᱫᱚ᱾ ᱱᱚᱣᱟ ᱫᱚ ᱪᱮᱫ ᱮᱢ ᱢᱮᱱ ᱠᱮᱫᱟ? ᱧᱮᱞ ᱢᱮᱥᱮ ᱪᱮᱫ ᱠᱟᱱᱟ᱾ ᱚ᱾ ᱟᱪᱪᱷᱟ᱾ ᱦᱟᱯᱮ ᱭᱟ, ᱮ, ᱟᱞᱚᱢ ᱵᱷᱩᱲᱤᱭᱟ᱾ ᱮ, ᱠᱚᱭᱚᱜ ᱢᱮ ᱦᱟᱱᱛᱮ᱾ ᱚ, ᱭᱟ, ᱟᱭ ᱱᱟᱰᱮ ᱭᱟ᱾ ᱚ, ᱫᱷᱩᱨ, ᱫᱷᱩᱨ, ᱚ᱾ ᱟᱢᱟᱜ ᱜᱮ ᱢᱟᱭ ᱠᱟᱱᱟ᱾ ᱚᱱᱟ ᱫᱚ ᱤᱧ ᱠᱟᱛᱮ ᱵᱟᱭ ᱥᱚᱸᱜᱮ ᱥᱚᱸᱜᱮ᱾ ᱟᱭ, ᱟᱭ ᱭᱟ᱾ ᱚ᱾ ᱭᱟ, ᱠᱚᱭᱚᱜ ᱢᱮ᱾ ᱱᱟᱛᱮ ᱠᱚᱭᱚᱜ ᱢᱮ᱾ ᱭᱟ, ᱠᱚᱭᱚᱜ ᱢᱮ᱾ ᱟᱞᱮ ᱟᱵᱚ ᱪᱮᱠᱟᱢ ᱞᱟᱡᱟᱜ ᱠᱟᱱᱟ, ᱤᱧ ᱫᱚ ᱵᱩᱡᱽ ᱫᱟᱢ ᱛᱚ᱾ ᱵᱤᱨᱟᱴ ᱯᱷᱩᱨᱛᱤ ᱛᱮᱢ ᱥᱟᱡᱟᱣ ᱠᱮᱫ ᱫᱚ᱾ ᱦᱮᱸ, ᱟᱨ ᱡᱚᱛᱚ ᱠᱷᱚᱱ ᱵᱟᱞᱮ ᱵᱤᱫᱟᱹᱭᱚᱜ ᱠᱟᱱᱟ, ᱡᱚᱛᱚ ᱠᱷᱚᱱ ᱟᱢ ᱫᱚ ᱚᱱᱠᱟ ᱦᱚᱨᱚᱜ ᱜᱮ ᱫᱚᱦᱚ ᱠᱟᱜ ᱢᱮ᱾ ᱱᱤᱛᱚᱜ ᱫᱚ ᱦᱚᱸᱜᱼᱚᱭ ᱞᱮ ᱫᱩᱲᱩᱵ ᱵᱟᱲᱟ ᱟᱠᱟᱱᱟ, ᱦᱟᱣᱟ ᱠᱚ ᱛᱷᱚᱲᱟ ᱞᱮ ᱡᱚᱢ ᱫᱟ, ᱨᱮᱥᱴ ᱫᱟᱞᱮ᱾ ᱚᱲᱟᱜ ᱥᱮᱫ ᱫᱚᱢᱮ ᱞᱚᱞᱚ ᱜᱮ ᱵᱩᱡᱷᱟᱹᱜ ᱠᱟᱱᱟ, ᱟᱫᱚ ᱚᱱᱟᱛᱮ ᱚᱱᱟ ᱯᱷᱟᱸᱠᱟ ᱥᱮᱫ ᱞᱮ ᱫᱩᱲᱩᱵ ᱦᱟᱛᱟᱲ ᱠᱟᱱᱟ᱾ ᱡᱟᱢᱟᱭ ᱫᱟᱹᱲᱦᱤ ᱫᱚ ᱦᱩᱭᱮᱱ ᱛᱟᱞᱮᱭᱟ, ᱟᱫᱚ ᱱᱤᱛᱚᱜ ᱫᱚ ᱵᱟᱞᱟᱭᱟ ᱢᱤᱫ ᱥᱟᱶᱛᱮ ᱛᱮᱞᱮ ᱫᱩᱲᱩᱵ ᱯᱟᱱᱛᱮᱜᱼᱟ ᱟᱨ ᱛᱟᱨᱯᱚᱨᱮ ᱡᱚᱢ ᱧᱩ ᱦᱩᱭᱩᱜᱼᱟ᱾ ᱛᱚ ᱫᱮᱞᱟ ᱚᱱᱟ ᱨᱮᱱᱟᱜ ᱢᱩᱦᱩᱨᱛᱚ ᱠᱚ ᱠᱟᱹᱡ ᱠᱤᱪᱷᱩᱧ ᱩᱫᱩᱜ ᱟᱯᱮᱭᱟ᱾ ᱚᱱᱟ ᱫᱚ ᱚᱱᱟ ᱵᱷᱮᱱᱛᱟ ᱠᱟᱛᱷᱟ ᱛᱟᱞᱟ ᱛᱮᱜᱮ ᱵᱚᱱ ᱜᱟᱞᱢᱟᱨᱟᱣᱟ᱾ ᱦᱮᱸ, ᱟᱫᱚ ᱚᱱᱟᱜᱮ ᱟᱯᱮ ᱪᱮᱫ ᱞᱮᱠᱟ ᱠᱚᱨᱮ ᱚᱱᱟ ᱵᱷᱮᱱᱛᱟ ᱠᱟᱛᱷᱟ ᱫᱚ ᱡᱚᱛᱚ ᱦᱚᱲ ᱫᱚ ᱵᱟᱝ ᱵᱚᱱ ᱵᱟᱝ, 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 ᱦᱮᱸ, ᱴᱷᱤᱠ᱾ ᱟᱫᱚ ᱚᱱᱟ ᱫᱚᱵᱚᱱ ᱠᱩᱞᱤ ᱡᱚᱝᱟᱜᱼᱟ, ᱦᱮᱸ᱾ 5 ᱴᱟᱠᱟ ᱠᱷᱚᱱ 7 ᱴᱟᱠᱟ ᱦᱟᱹᱵᱤᱡ᱾ ᱟᱫᱚ ᱚᱱᱛᱮ ᱫᱚ, ᱟᱫᱚ ᱪᱮᱫ ᱞᱮᱠᱟ ᱠᱟᱱᱟ, ᱟᱞᱮ ᱫᱚ ᱱᱚᱣᱟ ᱨᱮᱫᱚ 7 ᱴᱟᱠᱟ ᱞᱮ ᱦᱟᱛᱟᱣᱟ᱾ ᱢᱚᱡᱽ ᱛᱮ ᱟᱫᱚ ᱵᱟᱵᱮᱱ ᱵᱩᱡᱽ ᱫᱚ ᱢᱚᱡᱽ ᱛᱮ ᱠᱩᱞᱤ ᱡᱚᱝ ᱢᱮ᱾ ᱮᱱᱦᱚᱸ ᱟᱵᱮᱱᱟᱜ ᱵᱮᱱ ᱞᱟᱹᱭᱟ ᱦᱟᱸᱜ᱾ ᱦᱟᱺᱰᱤ᱾ ᱦᱟᱺᱰᱤ᱾ ᱯᱩᱨᱟᱹ ᱯᱷᱟᱹᱨᱭᱟᱹᱣᱟ, ᱯᱷᱟᱹᱨᱭᱟᱹᱣᱟ ᱠᱚ ᱞᱟᱹᱭᱟ, ᱡᱟᱦᱟᱸ ᱞᱮᱠᱟ ᱠᱚ ᱵᱟᱞᱟ ᱥᱟᱠᱟ ᱡᱟᱦᱟᱸ ᱞᱮᱠᱟ ᱠᱚ ᱠᱩᱫᱟᱹᱣ ᱡᱩᱞᱩᱢ ᱟᱠᱟᱫᱟ, ᱚᱱᱟ ᱠᱚᱜᱮ ᱪᱟᱵᱟᱜ ᱦᱩᱭᱩᱜᱼᱟ᱾ ᱦᱮᱸ᱾ ᱡᱚᱢ ᱞᱤᱧ ᱫᱩᱲᱩᱵ ᱠᱟᱱᱟ᱾ ᱚᱵᱚᱥᱛᱟ ᱠᱷᱟᱨᱟᱯ ᱠᱟᱱ ᱛᱟᱹᱞᱤᱧᱟ, ᱛᱟᱨ ᱢᱟᱱᱮ ᱚᱵᱚᱥᱛᱟ ᱠᱷᱟᱨᱟᱯ, ᱨᱮᱸᱜᱮᱡ ᱛᱮ ᱢᱮᱫ ᱠᱚ ᱠᱷᱚᱠᱨᱚ ᱠᱟᱱᱟ ᱱᱮ᱾ ᱟᱨ ᱩᱱᱤ ᱛᱮ ᱢᱤᱫᱴᱮᱱ ᱢᱮᱱᱟᱭ ᱠᱟᱫᱮᱭᱟ ᱛᱮᱭᱟᱝ᱾ ᱨᱮᱸᱜᱮᱡ ᱛᱮ ᱚᱵᱚᱥᱛᱟ ᱠᱚ ᱠᱷᱟᱨᱟᱯ ᱪᱟᱵᱟ ᱠᱟᱱ ᱛᱟᱹᱞᱤᱧᱟ, ᱪᱮᱫ ᱤᱧ ᱞᱟᱹᱭ ᱟᱯᱮᱭᱟ᱾ ᱟᱨ ᱮᱱᱟᱱ ᱫᱚ ᱫᱚᱢᱮ ᱥᱤᱛᱩᱝ ᱠᱟᱱ ᱛᱟᱦᱮᱸᱫ ᱥᱮ, ᱟᱨ ᱥᱩᱥᱟᱱᱛᱚ ᱵᱤᱭᱟᱨ ᱦᱚᱸ ᱵᱟᱭ ᱮᱢ ᱦᱚᱪᱚ ᱠᱟᱫᱤᱧᱟ, ᱴᱷᱟᱱᱰᱟ᱾ ᱞᱚᱞᱚ ᱡᱟᱢᱟ ᱥᱟᱡᱮ ᱵᱤᱭᱟᱨ ᱵᱟᱭ ᱮᱢ ᱦᱚᱪᱚ ᱠᱟᱫᱮᱭᱟ, ᱵᱟᱝᱠᱷᱟᱱ ᱥᱚᱝᱠᱚᱨᱯᱩᱨ ᱟᱹᱛᱩ ᱵᱟᱭ ᱪᱟᱞᱟᱣ ᱫᱟᱲᱮᱭᱟᱜᱼᱟ᱾ ᱠᱚᱢ ᱯᱷᱳᱱ ᱞᱮᱠᱷᱟᱡ ᱜᱮ᱾ ᱚᱠᱚᱭ? ᱰᱨᱚᱢᱞᱟ? ᱰᱨᱚᱢᱞᱟ ᱦᱮᱡ ᱠᱟᱱᱟ᱾ ᱱᱤᱛ ᱫᱚ ᱡᱚᱢ ᱞᱮ ᱫᱩᱲᱩᱵ ᱠᱟᱱᱟ᱾ ᱱᱚᱜᱼᱚᱭ ᱢᱮᱱᱩ ᱠᱚᱫᱚ ᱯᱮ ᱧᱮᱞ ᱫᱟᱲᱮᱭᱟᱜ ᱠᱟᱱ ᱜᱮᱭᱟ᱾ ᱛᱚ ᱢᱤᱥᱴᱤ ᱦᱤᱡᱩᱜ ᱠᱟᱱ ᱛᱟᱞᱮᱭᱟ᱾ ᱛᱚ ᱡᱟᱦᱟᱸ ᱛᱤᱱᱟᱹᱜ ᱢᱟᱱᱮ ᱟᱨᱠᱤ ᱨᱤᱛᱤ ᱱᱤᱛᱤ ᱠᱚ ᱛᱟᱦᱮᱸ ᱠᱟᱱᱟ, ᱚᱱᱟ ᱠᱚᱫᱚ ᱯᱩᱨᱟᱹᱣ ᱠᱟᱱᱟ᱾ ᱟᱫᱚ ᱱᱤᱛᱚᱜ ᱫᱚ ᱡᱚᱢ ᱠᱚ ᱫᱩᱲᱩᱵ ᱠᱟᱜ ᱞᱮᱭᱟ᱾ ᱟᱫᱚ ᱡᱚᱢ ᱯᱩᱨᱟᱹᱣ ᱠᱟᱛᱮ ᱩᱫᱩᱜᱟᱹᱧ ᱦᱟᱸᱜ ᱵᱤᱫᱟᱹᱭ ᱚᱠᱛᱚ᱾ ᱜᱩᱞᱟᱵ ᱡᱟᱢᱩᱱ᱾ ᱜᱩᱞᱟᱵ ᱡᱟᱢᱩᱱ᱾ ᱵᱟᱝ᱾ ᱡᱤᱞᱟᱹᱯᱤ ᱞᱟᱹᱰᱩ ᱛᱮᱜᱮᱧ ᱫᱟᱱᱟᱝᱮᱱᱟ᱾ ᱫᱚ ᱡᱟᱭᱜᱟ ᱵᱟᱯᱮ ᱧᱟᱢᱟ, ᱫᱚ ᱪᱟᱞᱟᱣ ᱫᱚ᱾ ᱵᱚᱞᱚᱱ ᱯᱮ᱾ ᱵᱚᱞᱚᱱ ᱯᱮ, ᱵᱚᱞᱚᱱ ᱯᱮ ᱛᱚ, ᱵᱚᱞᱚᱱ ᱯᱮ ᱛᱚ᱾ ᱟᱞᱮ ᱵᱟᱞᱮ ᱫᱩᱲᱩᱵᱼᱟ᱾ ᱮ ᱵᱟᱹᱵᱩ ᱛᱟᱠᱚ᱾ ᱢᱟ, ᱟᱢ ᱜᱟᱢᱪᱷᱟ ᱜᱮ ᱜᱚᱜ ᱮᱫᱟ ᱨᱮ, ᱜᱟᱢᱪᱷᱟ ᱫᱚ ᱫᱚᱦᱚ ᱠᱟᱛᱟᱢ ᱥᱮ᱾ ᱦᱮᱸ? ᱟᱨ ᱦᱟᱺᱰᱤ, ᱦᱟᱺᱰᱤᱢ ᱧᱩ ᱞᱮᱫᱟ ᱥᱮ ᱵᱟᱝ? ᱚᱱᱟᱛᱤᱧ ᱧᱮᱞᱮᱫ ᱢᱮᱭᱟ, ᱫᱚᱢᱮᱢ ᱵᱩᱞ ᱠᱟᱱᱟ᱾ ᱛᱚ ᱜᱟᱭᱤᱥ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱠᱚ ᱵᱤᱫᱟᱹᱭᱮᱫ ᱞᱮᱭᱟ᱾ ᱟᱨ ᱛᱮᱦᱮᱧ ᱫᱚᱢᱮ ᱧᱤᱫᱟᱹᱭᱮᱱᱟ, ᱧᱤᱫᱟᱹ ᱦᱚᱸ ᱫᱚᱢᱮ ᱧᱤᱫᱟᱹᱭᱮᱱᱟ, ᱵᱤᱫᱟᱹᱭ ᱦᱚᱸ ᱫᱚᱢᱮ ᱞᱮᱴ ᱛᱮᱠᱚ ᱵᱤᱫᱟᱹᱭᱮᱫ ᱞᱮᱭᱟ᱾ ᱟᱨ ᱤᱧ ᱨᱳᱥᱴ ᱞᱟᱹᱜᱤᱫ ᱨᱳᱥᱴᱟᱨ ᱦᱚᱸ ᱢᱮᱱᱟᱜ ᱠᱚᱣᱟ ᱱᱚᱰᱮ, ᱨᱳᱥᱴ ᱞᱟᱹᱜᱤᱫ ᱨᱳᱥᱴᱟᱨ᱾ ठीक चलेगा। अच्छा। ᱢᱟᱱᱮ ᱫᱟᱨᱮ ᱵᱟᱭ ᱧᱮᱞ ᱠᱟᱫᱟ, ᱮ ᱫᱤ, ᱫᱟᱨᱮ ᱵᱟᱭ ᱧᱮᱞ ᱠᱟᱫᱟ᱾